ᱥᱟᱱᱟᱢ ᱠᱚᱜᱮ ᱡᱚᱦᱟᱨ᱾ ᱟᱨ ᱥᱟᱹᱜᱩᱱ ᱥᱚᱦᱨᱟᱭ᱾ ᱟᱨ ᱱᱤᱛᱚᱜ ᱩᱯᱟᱞ ᱢᱟᱨᱴ ᱨᱮ ᱪᱟᱹᱞᱩ ᱠᱟᱱᱟ ᱥᱚᱦᱨᱟᱭ ᱥᱯᱮᱥᱟᱞ ᱚᱯᱷᱟᱨ ᱚᱱ ᱠᱟᱯᱚᱞ ᱠᱚᱢᱵᱳ, ᱞᱩᱢᱟᱹᱝ ᱥᱟᱹᱲᱤ ᱥᱟᱶᱛᱮ ᱠᱟᱪᱷᱟ, ᱯᱨᱟᱭᱤᱥ ᱛᱟᱦᱮᱱ ᱠᱟᱱᱟ 2200, ᱟᱨ ᱚᱱᱟ ᱥᱟᱶᱛᱮ ᱛᱟᱦᱮᱱ ᱠᱟᱱᱟ ᱢᱤᱫᱴᱟᱝ ᱥᱟᱨᱯᱨᱟᱭᱤᱡᱽ ᱜᱤᱯᱷᱴ, ᱱᱚᱝᱠᱟᱱᱟᱜ ᱢᱤᱫᱴᱟᱝ ᱜᱟᱢᱪᱷᱟ᱾ ᱟᱨ ᱯᱟᱹᱧᱪᱤ ᱥᱟᱹᱲᱤ ᱥᱟᱶᱛᱮ ᱠᱟᱪᱷᱟ, ᱚᱱᱟ ᱨᱮᱱᱟᱜ ᱯᱨᱟᱭᱤᱥ ᱛᱟᱦᱮᱱ ᱠᱟᱱᱟ 1100 ᱴᱟᱠᱟ, ᱟᱨ ᱚᱱᱟ ᱥᱟᱶᱛᱮ ᱛᱟᱦᱮᱱ ᱠᱟᱱᱟ ᱱᱚᱝᱠᱟᱱᱟᱜ ᱢᱤᱫᱴᱟᱝ ᱥᱟᱨᱯᱨᱟᱭᱤᱡᱽ ᱜᱤᱯᱷᱴ᱾ ᱱᱚᱣᱟ ᱜᱟᱢᱪᱷᱟ ᱦᱤᱥᱟᱹᱵ ᱛᱮ ᱤᱭᱩᱡᱽ ᱫᱟᱲᱮᱭᱟᱜ ᱯᱮ, ᱠᱟᱪᱷᱟ ᱦᱤᱥᱟᱹᱵ ᱛᱮ ᱤᱭᱩᱡᱽ ᱫᱟᱲᱮᱭᱟᱜ ᱯᱮ᱾ ᱟᱨ ᱱᱚᱣᱟ ᱚᱯᱷᱟᱨ ᱴᱟ ᱛᱟᱦᱮᱱ ᱠᱟᱱᱟ 24th October ᱠᱷᱚᱱ 5th November ᱫᱷᱟᱹᱵᱤᱡ᱾ ᱟᱨ ᱦᱳᱭ, ᱱᱚᱣᱟ ᱛᱟᱹᱨᱤᱠᱷ ᱵᱷᱤᱛᱨᱤ ᱡᱩᱫᱤ ᱟᱯᱮ ᱥᱚᱯᱤᱝ ᱮᱫ ᱟᱯᱮ, ᱛᱚ ᱟᱨᱚ ᱮᱠᱥᱴᱨᱟ ᱧᱟᱢ ᱟᱯᱮ 50% ᱰᱤᱥᱠᱟᱣᱩᱱᱴ ᱚᱞ ᱴᱳᱴᱟᱞ ᱯᱨᱚᱰᱟᱠᱴ ᱪᱮᱛᱟᱱ ᱨᱮ᱾ ᱱᱚᱣᱟ ᱨᱮᱱᱟᱜ ᱚᱱᱞᱟᱭᱤᱱ ᱥᱟᱭᱤᱴ ᱫᱚ ᱦᱩᱭᱩᱜ ᱠᱟᱱᱟ www.upalmart.com, ᱟᱨ ᱯᱷᱨᱤ ᱥᱤᱯᱤᱝ ᱚᱞ ᱳᱵᱷᱟᱨ ᱤᱱᱰᱤᱭᱟ ᱜᱮ ᱢᱮᱱᱟᱜᱼᱟ, ᱟᱨ COD ᱮᱵᱮᱞᱮᱵᱮᱞ ᱦᱚᱸ ᱢᱮᱱᱟᱜᱼᱟ, ᱥᱟᱶᱛᱮ ᱯᱷᱟᱥᱴ ᱰᱮᱞᱤᱵᱷᱟᱨᱤ ᱦᱚᱸ ᱢᱮᱱᱟᱜᱼᱟ᱾ ᱟᱨ ᱱᱚᱣᱟ ᱨᱮᱱᱟᱜ ᱚᱯᱷᱞᱟᱭᱤᱱ ᱥᱴᱳᱨ ᱫᱚ ᱦᱩᱭᱩᱜ ᱠᱟᱱᱟ ᱵᱟᱨᱤᱯᱚᱫᱟ ᱵᱞᱚᱠ ᱪᱷᱚᱠᱚ, ᱯᱟᱞᱵᱚᱱᱤ, ᱵᱟᱨᱤᱯᱚᱫᱟ, ᱩᱲᱤᱥᱥᱟ᱾ ᱟᱨ ᱩᱱᱠᱤᱱᱟᱜ ᱢᱳᱵᱟᱭᱤᱞ ᱱᱚᱢᱵᱚᱨ ᱫᱚ ᱢᱮᱱᱟᱜᱼᱟ 8249061336᱾ ᱱᱮᱦᱚᱨ ᱛᱟᱦᱮᱱ ᱠᱟᱱᱟ ᱡᱷᱚᱛᱚ ᱦᱚᱲ ᱠᱤᱨᱤᱧ ᱯᱮ ᱟᱨ ᱥᱟᱶᱛᱮ ᱥᱟᱭᱤᱴ ᱨᱮ ᱵᱷᱤᱡᱤᱴ ᱯᱮ, ᱯᱩᱨᱟᱹ 50% ᱰᱤᱥᱠᱟᱣᱩᱱᱴ ᱦᱚᱸ ᱢᱮᱱᱟᱜᱼᱟ᱾ ᱢᱟ ᱛᱚᱵᱮ ᱡᱚᱦᱟᱨ᱾ ᱟᱨ ᱱᱤᱛᱚᱜ ᱩᱯᱟᱞ ᱢᱟᱨᱴ ᱨᱮ ᱪᱟᱹᱞᱩ ᱠᱟᱱᱟ ᱥᱚᱦᱨᱟᱭ ᱥᱯᱮᱥᱟᱞ ᱚᱯᱷᱟᱨ ᱚᱱ ᱠᱟᱯᱚᱞ ᱠᱚᱢᱵᱳ, ᱞᱩᱢᱟᱹᱝ ᱥᱟᱹᱲᱤ ᱥᱟᱶᱛᱮ ᱠᱟᱪᱷᱟ, ᱯᱨᱟᱭᱤᱥ ᱛᱟᱦᱮᱱ ᱠᱟᱱᱟ 2200, ᱟᱨ ᱚᱱᱟ ᱥᱟᱶᱛᱮ ᱛᱟᱦᱮᱱ ᱠᱟᱱᱟ ᱢᱤᱫᱴᱟᱝ ᱥᱟᱨᱯᱨᱟᱭᱤᱡᱽ ᱜᱤᱯᱷᱴ, ᱱᱚᱝᱠᱟᱱᱟᱜ ᱢᱤᱫᱴᱟᱝ ᱜᱟᱢᱪᱷᱟ᱾ ᱟᱨ ᱯᱟᱹᱧᱪᱤ ᱥᱟᱹᱲᱤ ᱥᱟᱶᱛᱮ ᱠᱟᱪᱷᱟ, ᱚᱱᱟ ᱨᱮᱱᱟᱜ ᱯᱨᱟᱭᱤᱥ ᱛᱟᱦᱮᱱ ᱠᱟᱱᱟ 1100 ᱴᱟᱠᱟ, ᱟᱨ ᱚᱱᱟ ᱥᱟᱶᱛᱮ ᱛᱟᱦᱮᱱ ᱠᱟᱱᱟ ᱱᱚᱝᱠᱟᱱᱟᱜ ᱢᱤᱫᱴᱟᱝ ᱥᱟᱨᱯᱨᱟᱭᱤᱡᱽ ᱜᱤᱯᱷᱴ᱾ ᱱᱚᱣᱟ ᱜᱟᱢᱪᱷᱟ ᱦᱤᱥᱟᱹᱵ ᱛᱮ ᱤᱭᱩᱡᱽ ᱫᱟᱲᱮᱭᱟᱜ ᱯᱮ, ᱠᱟᱪᱷᱟ ᱦᱤᱥᱟᱹᱵ ᱛᱮ ᱤᱭᱩᱡᱽ ᱫᱟᱲᱮᱭᱟᱜ ᱯᱮ᱾ ᱟᱨ ᱱᱚᱣᱟ ᱚᱯᱷᱟᱨ ᱴᱟ ᱛᱟᱦᱮᱱ ᱠᱟᱱᱟ 24th October ᱠᱷᱚᱱ 5th November ᱫᱷᱟᱹᱵᱤᱡ᱾ ᱟᱨ ᱦᱳᱭ, ᱱᱚᱣᱟ ᱛᱟᱹᱨᱤᱠᱷ ᱵᱷᱤᱛᱨᱤ ᱡᱩᱫᱤ ᱟᱯᱮ ᱥᱚᱯᱤᱝ ᱮᱫ ᱟᱯᱮ, ᱛᱚ ᱟᱨᱚ ᱮᱠᱥᱴᱨᱟ ᱧᱟᱢ ᱟᱯᱮ 50% ᱰᱤᱥᱠᱟᱣᱩᱱᱴ ᱚᱞ ᱴᱳᱴᱟᱞ ᱯᱨᱚᱰᱟᱠᱴ ᱪᱮᱛᱟᱱ ᱨᱮ᱾